ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮ ᱵᱟᱹᱵᱩ, ᱞᱟᱹᱭ ᱢᱮᱥᱮ, ᱦᱮᱸ᱾ ᱟᱢ ᱵᱟᱵᱟᱣᱟᱜ ᱧᱩᱛᱩᱢ ᱫᱚ ᱪᱮᱫ? ᱡᱟᱞ ᱪᱟᱴᱟ᱾ ᱭᱟ, ᱡᱟᱞ ᱪᱟᱴᱟ ᱫᱚ ᱵᱟᱝᱟ ᱵᱟᱹᱵᱩ, ᱡᱷᱟᱹᱞ ᱠᱟᱴᱟ, ᱡᱷᱟᱹᱞ ᱠᱟᱴᱟ᱾ ᱡᱟᱞ ᱪᱟᱴᱟ᱾ ᱡᱷᱟᱹᱞ ᱠᱟᱴᱟ᱾ ᱦᱳᱭ, ᱦᱳᱭ, ᱦᱳᱭ᱾ ᱡᱷᱟᱹᱞ ᱠᱟᱴᱟ᱾ ᱦᱳᱭ᱾ ᱱᱚᱣᱟ ᱫᱚ ᱚᱠᱟ ᱞᱮᱠᱟ ᱧᱩᱛᱩᱢ ᱫᱤᱫᱤ? ᱡᱟᱞ ᱪᱟᱴᱟ᱾ ᱛᱷᱤᱨ ᱠᱚᱜ ᱢᱮ, ᱦᱮᱸ? ᱫᱟᱫᱟ᱾ ᱫᱤᱫᱤ, ᱤᱧ ᱫᱚ ᱜᱤᱫᱽᱨᱟᱹ ᱨᱮ ᱡᱟᱸᱜᱟ ᱡᱷᱟᱹᱞ ᱛᱤᱧ ᱛᱟᱦᱮᱸ ᱛᱚ, ᱟᱪᱪᱷᱟ᱾ ᱚᱱᱟ ᱫᱚ ᱡᱷᱟᱹᱞ ᱠᱟᱴᱟ ᱠᱚ ᱧᱩᱛᱩᱢ ᱠᱟᱹᱫᱤᱧᱟ᱾ ᱦᱳᱭ, ᱚᱱᱟ ᱡᱟᱞ ᱪᱟᱴᱟ ᱜᱮ᱾ ᱡᱟᱞ ᱪᱟᱴᱟ ᱜᱮ ᱥᱮ ᱵᱟᱝ? ᱭᱟ, ᱵᱟᱝ, ᱡᱷᱟᱹᱞ ᱠᱟᱴᱟ, ᱡᱷᱟᱹᱞ ᱠᱟᱴᱟ᱾ ᱠᱟᱞᱟ ᱜᱮᱭᱟᱭ ᱥᱮ ᱪᱮᱫ? ᱦᱳᱭ, ᱠᱟᱹᱴᱤᱡ ᱪᱩᱞᱩᱝ ᱫᱤᱫᱤ ᱠᱟᱞᱟ᱾ ᱵᱟᱹᱵᱩ, ᱦᱮᱸ᱾ ᱡᱷᱟᱹᱞ ᱠᱟᱴᱟ, ᱡᱷᱟᱹᱞ ᱠᱟᱴᱟ᱾ ᱦᱳᱭ, ᱦᱳᱭ᱾ ᱟᱪᱪᱷᱟ, ᱟᱪᱪᱷᱟ᱾ ᱛᱚᱵᱮ ᱟᱢ ᱟᱭᱳᱣᱟᱜ ᱧᱩᱛᱩᱢ ᱫᱚ ᱪᱮᱫ? ᱥᱩᱠᱨᱤ ᱞᱩᱴᱤ᱾ ᱥᱩᱠᱨᱤ ᱞᱩᱴᱤ, ᱟᱹᱰᱤ ᱢᱚᱡᱽ ᱧᱩᱛᱩᱢ᱾ ᱟᱢ ᱛᱷᱤᱨ ᱠᱚᱜ ᱢᱮ, ᱛᱷᱤᱨ ᱠᱚᱜ ᱢᱮ᱾ ᱟᱢᱟᱜ ᱧᱩᱛᱩᱢ ᱫᱚ ᱟᱹᱰᱤ ᱪᱚᱨᱚᱠᱟ ᱵᱟ ᱥᱮ? ᱟᱢ ᱟᱭᱳᱣᱟᱜ ᱧᱩᱛᱩᱢ ᱫᱚ ᱟᱹᱰᱤ ᱪᱚᱨᱚᱠᱟ᱾ ᱭᱟ, ᱥᱩᱠᱨᱤ ᱞᱩᱴᱤ ᱫᱚ ᱵᱟᱝᱟ᱾ ᱢᱩᱠᱨᱤ ᱠᱩᱴᱤ᱾ ᱟᱪᱪᱷᱟ, ᱟᱪᱪᱷᱟ᱾ ᱦᱳᱭ, ᱚᱱᱟ᱾ ᱪᱚᱞᱚ᱾ ᱤᱧ ᱫᱚ ᱵᱟᱹᱧ ᱪᱟᱞᱟᱜᱼᱟ᱾ ᱟᱢ ᱫᱚ ᱥᱠᱩᱞ ᱱᱟᱢ ᱞᱟᱹᱜᱤᱫ ᱪᱮᱫ ᱦᱚᱸ ᱵᱟᱢ ᱢᱮᱱᱮᱫ ᱫᱚ, ᱦᱮᱸ? ᱦᱮᱸ ᱵᱟ, ᱠᱟᱛᱷᱟ ᱟᱸᱡᱚᱢ ᱢᱮᱥᱮ᱾ ᱦᱮᱸ᱾ ᱤᱧ ᱫᱚ ᱵᱟᱹᱧ ᱥᱮᱱᱚᱜᱼᱟ, ᱪᱮᱫᱟᱜ ᱮᱢ ᱜᱚᱦᱚᱲ ᱵᱟᱲᱟᱧ ᱠᱟᱱᱟ? ᱟᱸᱡᱚᱢ ᱢᱮᱥᱮ, ᱟᱸᱡᱚᱢ ᱢᱮ ᱱᱚᱰᱮ ᱦᱟᱯᱮ᱾ ᱤᱧ ᱫᱚ ᱵᱟᱹᱧ ᱥᱮᱱᱚᱜᱼᱟ, ᱟᱞᱚᱢ ᱜᱚᱦᱚᱲ ᱵᱟᱲᱟᱧᱟ᱾ ᱵᱟᱹᱵᱩ, ᱦᱮᱸ᱾ ᱭᱟ, ᱟᱢ ᱵᱚᱭᱚᱥ ᱜᱤᱫᱽᱨᱟᱹ ᱠᱚ ᱢᱮᱴᱨᱤᱠ ᱠᱚ ᱯᱟᱥ ᱠᱮᱫ ᱛᱮᱠᱚ ᱟᱫᱷᱟᱱ ᱠᱚᱞᱮᱡᱽ ᱠᱚ ᱚᱞ ᱠᱮᱜᱼᱟ, ᱟᱫᱷᱟᱱ ᱠᱚ ᱵᱟᱯᱞᱟᱭᱮᱱᱟ᱾ ᱦᱮᱸ᱾ ᱟᱫᱚ? ᱟᱢ ᱢᱮᱴᱨᱤᱠ ᱮᱢ ᱯᱟᱥ ᱞᱮᱠᱷᱟᱱ ᱵᱟᱹᱵᱩ, ᱦᱮᱸ᱾ ᱪᱚᱨᱚᱠ ᱧᱚᱜ ᱵᱟᱹᱦᱩᱧ ᱟᱹᱜᱩᱣᱟᱢᱟ᱾ ᱦᱮᱸ, ᱦᱮᱸ᱾ ᱵᱩᱡᱷᱟᱹᱣ ᱠᱮᱜᱼᱟᱢ? ᱟᱪᱪᱷᱟ᱾ ᱚᱱᱟ ᱠᱷᱟᱹᱛᱤᱨ ᱛᱮ ᱩᱱᱤ ᱫᱤᱫᱤ ᱴᱷᱮᱱ ᱟᱫᱚ ᱴᱤᱭᱩᱥᱚᱱ ᱯᱟᱲᱦᱟᱣ ᱤᱧ ᱤᱫᱤᱭᱮᱫ ᱢᱮᱭᱟ᱾ ᱱᱤᱭᱟᱹ ᱫᱷᱟᱣ ᱵᱷᱟᱹᱜᱤ ᱴᱷᱤᱠ ᱚᱞᱚᱜ ᱢᱮ ᱟᱨ ᱢᱮᱴᱨᱤᱠ ᱯᱟᱥ ᱛᱟᱞᱟᱝ ᱢᱮ᱾ ᱮ ᱵᱟ, ᱦᱳᱭ᱾ ᱟᱢ ᱜᱮ ᱵᱟᱢ ᱟᱹᱜᱩ ᱡᱚᱝᱟᱜ ᱠᱟᱱᱟ ᱵᱟᱹᱦᱩ? ᱭᱟ, ᱤᱧ ᱡᱩᱫᱤ ᱵᱟᱹᱦᱩᱧ ᱟᱹᱜᱩ ᱡᱚᱝᱟ, ᱟᱢ ᱯᱟᱨᱟ ᱵᱟᱹᱵᱩᱢ ᱦᱟᱨᱟᱭᱮᱱᱟᱢ ᱵᱟᱯᱚ᱾ ᱦᱮᱸ? ᱤᱧ ᱱᱤᱛᱚᱜ ᱱᱚᱣᱟ ᱦᱟᱲᱟᱢ ᱵᱚᱭᱮᱥ ᱨᱤᱧ ᱵᱟᱯᱞᱟᱜᱼᱟ ᱵᱟ᱾ ᱢᱟᱱᱮ ᱤᱧᱤᱧ ᱟᱹᱜᱩ ᱡᱚᱝᱟᱜᱼᱟ ᱵᱟ? ᱦᱳᱭ᱾ ᱟᱹᱜᱩᱣᱟᱹᱧᱟᱢ? ᱦᱳᱭ᱾ ᱟᱫᱚ ᱚᱱᱟ ᱵᱟᱠᱷᱨᱟ ᱫᱚ ᱢᱮᱴᱨᱤᱠ ᱯᱟᱥ ᱦᱩᱭᱩᱜᱼᱟ? ᱢᱮᱴᱨᱤᱠ ᱮᱢ ᱯᱟᱥ ᱞᱮᱠᱷᱟᱱ ᱵᱟᱯᱚ, ᱦᱳᱭ᱾ ᱭᱟ, ᱪᱚᱨᱚᱠ ᱧᱚᱜ ᱵᱟᱹᱦᱩ ᱠᱚ ᱧᱟᱢᱚᱜᱼᱟ, ᱪᱚᱨᱚᱠ ᱧᱚᱜ ᱠᱩᱲᱤ ᱜᱤᱫᱽᱨᱟᱹ, ᱦᱳᱭ᱾ ᱡᱚᱱᱰᱨᱟ ᱠᱚ ᱟᱹᱜᱩ ᱠᱟᱛᱮ ᱚᱱᱟ ᱛᱩᱯᱩ ᱯᱷᱟᱨᱪᱟ ᱠᱟᱛᱮ ᱞᱟᱝ ᱪᱚᱨᱚᱠ ᱠᱷᱟᱱ ᱫᱚ ᱵᱟᱝ ᱜᱟᱱᱚᱜᱼᱟ? ᱵᱟᱹᱵᱩ, ᱟᱢ ᱠᱟᱛᱷᱟ ᱜᱮ ᱵᱟᱢ ᱵᱩᱡᱷᱟᱹᱣᱮᱫᱼᱟ᱾ ᱤᱧ ᱫᱚ ᱵᱟᱹᱧ ᱪᱟᱞᱟᱜᱼᱟ, ᱟᱞᱚᱢ ᱜᱚᱦᱚᱲ ᱵᱟᱯᱚ, ᱵᱟᱲᱟᱭᱟ᱾ ᱦᱤᱡᱩᱜ ᱢᱮᱥᱮ᱾ ᱭᱟ, ᱦᱤᱡᱩᱜ ᱢᱮ, ᱦᱤᱡᱩᱜ ᱢᱮᱥᱮ ᱵᱟᱹᱵᱩ᱾ ᱤᱧ ᱫᱚ ᱵᱟᱹᱧ ᱭᱟ, ᱦᱤᱡᱩᱜ ᱢᱮ᱾ ᱦᱤᱡᱩᱜ ᱢᱮ᱾ ᱦᱤᱡᱩᱜ ᱢᱮ᱾ ᱦᱤᱡᱩᱜ ᱢᱮ ᱢᱟ᱾ ᱟᱢ ᱫᱚ ᱤᱧ ᱫᱚ ᱟᱞᱚᱢ ᱪᱟᱞᱟᱜ, ᱤᱧ ᱪᱟᱞᱟᱣ ᱦᱚᱪᱚᱧ᱾ ᱦᱤᱡᱩᱜ ᱢᱮᱥᱮ᱾ ᱦᱳᱭ, ᱦᱮᱸ ᱠᱟᱛᱮ, ᱦᱮᱸ ᱠᱟᱛᱮ ᱤᱫᱤ ᱢᱮ᱾ ᱵᱟᱝ, ᱵᱟᱝ, ᱵᱟᱝ᱾ ᱦᱮᱸ ᱠᱟᱛᱮ ᱤᱫᱤ ᱢᱮ᱾ ᱟᱭᱳ ᱵᱟᱵᱟ᱾ ᱮᱱᱟ ᱢᱟ, ᱱᱩᱭ ᱠᱩᱲᱤ ᱜᱤᱫᱽᱨᱟᱹ ᱫᱚ ᱦᱟᱱᱮ ᱯᱷᱳᱱ ᱠᱚ ᱟᱹᱜᱩ ᱠᱟᱫᱟ, ᱴᱤᱵᱷᱤ ᱧᱮᱞᱮ ᱪᱷᱩᱴᱟᱹᱣ ᱠᱟᱱᱟ᱾ ᱮᱱᱟ, ᱮᱱᱟ᱾ ᱮᱭ, ᱮᱭ ᱠᱩᱲᱤ ᱜᱤᱫᱽᱨᱟᱹ, ᱮᱭ ᱵᱚᱱᱫ ᱛᱟᱢ, ᱵᱚᱱᱫ ᱛᱟᱢ, ᱞᱚᱜᱚᱱ ᱵᱚᱱᱫ ᱛᱟᱢ᱾ ᱪᱮᱫ ᱪᱤᱠᱟᱹᱭᱮᱱ ᱛᱮ ᱫᱤᱫᱤ? ᱵᱚᱱᱫ ᱛᱟᱢ, ᱚᱱᱟ ᱵᱚᱱᱫ ᱞᱮᱢ, ᱦᱮᱸ? ᱵᱚᱱᱫ ᱞᱮᱢ᱾ ᱟᱢ ᱵᱟᱵᱟ ᱪᱮᱫ ᱠᱷᱟᱹᱛᱤᱨ ᱤᱧ ᱴᱷᱮᱱᱮ ᱮᱰᱢᱤᱥᱚᱱ ᱟᱠᱟᱫ ᱢᱮᱭᱟ? ᱪᱮᱫ ᱠᱷᱟᱹᱛᱤᱨ? ᱦᱳᱭ? ᱪᱮᱫ ᱠᱷᱟᱹᱛᱤᱨ? ᱚᱞᱚᱜ ᱠᱷᱟᱹᱛᱤᱨ ᱥᱮ? ᱚᱞ ᱵᱟᱝ ᱠᱟᱛᱮ ᱵᱚᱥᱛᱟᱱᱤ ᱠᱚ ᱵᱚᱦᱚᱜ ᱠᱮᱫ ᱛᱮ ᱦᱟᱱᱮ ᱵᱷᱤᱰᱤᱭᱳ ᱧᱮᱞᱮᱢ ᱪᱷᱩᱴᱟᱹᱣ ᱮᱱᱟ᱾ ᱵᱷᱤᱰᱤᱭᱳᱧ ᱧᱮᱞᱮᱫ ᱛᱟᱦᱮᱸᱫ ᱫᱤᱫᱤ᱾ ᱟᱢ ᱯᱟᱨᱮ ᱪᱮᱫ ᱦᱚᱸ ᱵᱟᱢ ᱫᱟᱲᱮᱭᱟᱜ ᱠᱟᱱ ᱠᱷᱟᱹᱛᱤᱨ ᱤᱧ ᱴᱷᱮᱱ ᱠᱚ ᱟᱹᱜᱩ ᱟᱠᱟᱫ ᱢᱮᱭᱟ᱾ ᱦᱳᱭ᱾ ᱟᱫᱚ ᱵᱟᱢ ᱚᱞᱚᱜ ᱠᱟᱱᱟ ᱪᱮᱫᱟᱜ? ᱮ ᱫᱤᱫᱤ, ᱦᱮᱸ᱾ ᱩᱱᱤ ᱴᱷᱟᱢᱯᱩ ᱫᱚ ᱵᱟᱭ ᱦᱮᱡ ᱞᱮᱱ ᱫᱚ? ᱴᱷᱟᱢᱯᱩᱣᱟᱜ ᱠᱟᱛᱷᱟᱭ ᱠᱩᱞᱤ ᱠᱮᱫ ᱢᱮᱭᱟ᱾ ᱟᱢ ᱫᱚ ᱵᱟᱢ ᱚᱞᱚᱜᱼᱟ ᱥᱮ ᱪᱮᱫ? ᱵᱟᱝᱟ, ᱴᱷᱟᱢᱯᱩ ᱵᱟᱭ ᱦᱮᱡ ᱠᱟᱱᱟ, ᱤᱧ ᱫᱚ ᱮᱠᱞᱟ ᱫᱚ ᱵᱟᱹᱧ ᱚᱞᱚᱜᱼᱟ᱾ ᱵᱟᱭ ᱜᱟᱱᱚᱜᱼᱟ᱾ ᱮᱱᱟ ᱢᱟ, ᱴᱷᱟᱢᱯᱩ ᱵᱟᱭ ᱦᱮᱡ ᱟᱠᱟᱱ ᱛᱮ ᱟᱡ ᱦᱚᱸ ᱵᱟᱭ ᱚᱞᱚᱜ ᱠᱟᱱᱟ᱾ ᱤᱧ ᱫᱚ ᱵᱟᱹᱧ ᱚᱞᱚᱜᱼᱟ᱾ ᱵᱟᱢ ᱚᱞᱚᱜᱼᱟ? ᱮ ᱫᱤᱫᱤ, ᱴᱷᱟᱢᱯᱩ ᱡᱟᱦᱟᱸᱭ ᱜᱮ ᱦᱚᱦᱚ ᱵᱷᱮᱡᱟᱭᱟᱵᱤᱱ ᱥᱮ ᱴᱷᱟᱢᱯᱩ᱾ ᱴᱷᱟᱢᱯᱩ ᱫᱚ ᱦᱤᱡᱩᱜᱼᱟ ᱦᱟᱸᱜ, ᱟᱢ ᱢᱟ ᱚᱞᱚᱜ ᱵᱚᱥᱛᱟᱱᱤ ᱚᱰᱚᱠ ᱛᱟᱢ, ᱞᱚᱜᱚᱱ ᱚᱰᱚᱠ ᱛᱟᱢ᱾ ᱟᱹᱰᱤ ᱜᱟᱱ, ᱟᱹᱰᱤ ᱜᱟᱱ ᱥᱤᱠᱷᱟᱹᱣ ᱨᱮᱱᱟᱜ ᱢᱮᱱᱟᱜ ᱛᱤᱧᱟ, ᱞᱚᱜᱚᱱ ᱚᱰᱚᱠ ᱛᱟᱢ᱾ ᱵᱟᱹᱧ ᱚᱞᱚᱜᱼᱟ, ᱴᱷᱟᱢᱯᱩ ᱵᱟᱭ ᱦᱮᱡ ᱞᱮᱱᱠᱷᱟᱱ ᱫᱚ᱾ ᱮᱱᱟ ᱢᱟ ᱱᱩᱭ ᱠᱩᱲᱤ ᱜᱤᱫᱽᱨᱟᱹ ᱢᱟ ᱡᱟᱹᱨᱤ ᱠᱮᱜᱼᱟ᱾ ᱱᱚᱛᱮ, ᱱᱚᱛᱮ᱾ ᱪᱚᱞᱚ, ᱱᱚᱣᱟ ᱞᱟᱝ ᱥᱮᱴᱮᱨᱟ ᱱᱟ ᱵᱩᱡᱷᱟᱹᱣ᱾ ᱵᱟᱹᱧ ᱪᱟᱞᱟᱜᱼᱟ ᱵᱟᱠᱷᱟᱡ᱾ ᱵᱟᱝᱟ, ᱵᱟᱝᱟ᱾ ᱪᱚᱞᱚ᱾ ᱫᱤᱫᱤ᱾ ᱮᱱᱟ ᱢᱟ ᱱᱩᱭ ᱠᱚᱲᱟ ᱜᱤᱫᱽᱨᱟᱹ ᱫᱚ ᱚᱠᱚᱭ? ᱫᱤᱫᱤ᱾ ᱦᱮᱸ᱾ ᱱᱩᱭ ᱞᱤᱧ ᱟᱹᱜᱩ ᱦᱚᱴᱚ ᱠᱟᱫᱮᱭᱟ᱾ ᱢᱟ, ᱦᱳᱭ, ᱱᱩᱭ ᱫᱚ ᱟᱹᱵᱤᱱᱤᱡ ᱠᱚᱲᱟ ᱜᱤᱫᱽᱨᱟᱹ? ᱦᱳᱭ, ᱤᱧᱤᱡ ᱠᱚᱲᱟ ᱜᱤᱫᱽᱨᱟᱹ ᱜᱮ᱾ ᱟᱫᱚ ᱪᱮᱫ ᱠᱷᱟᱹᱛᱤᱨ ᱤᱧ ᱴᱷᱮᱱ ᱫᱚᱵᱤᱱ ᱮᱰᱢᱤᱥᱚᱱ ᱠᱟᱱᱟ? ᱮᱰᱢᱤᱥᱚᱱ ᱫᱚ ᱯᱟᱲᱦᱟᱣᱮ ᱵᱤᱱ ᱱᱩᱭ ᱛᱮᱦᱮᱧ ᱠᱷᱚᱱ᱾ ᱯᱟᱲᱦᱟᱣᱮ ᱵᱤᱱ? ᱢᱟᱱᱮ, ᱫᱤᱫᱤ, ᱤᱧ ᱫᱚ ᱛᱤᱱᱟᱹᱜ ᱠᱞᱟᱥ? ᱭᱟ, ᱛᱤᱱᱟᱹᱜ ᱠᱞᱟᱥ ᱚᱱᱟ ᱦᱚᱸ ᱵᱟᱭ ᱴᱷᱤᱠᱟᱹ ᱫᱟᱲᱮᱭᱟᱜ ᱠᱟᱱᱟ᱾ ᱛᱤᱱᱟᱹᱜ ᱠᱞᱟᱥ ᱨᱮ ᱚᱞᱚᱜ ᱠᱟᱱᱟ? ᱦᱮᱸ? ᱚᱠᱟᱨᱮ ᱧᱮᱞᱚᱜ ᱠᱟᱱᱟ? ᱟᱢ? ᱦᱮᱸ? ᱱᱚᱰᱮ ᱱᱚᱲᱜᱚᱡᱟ ᱨᱮ ᱯᱮᱨᱮ? ᱛᱤᱱᱟᱹᱜ ᱠᱞᱟᱥ? 10 ᱯᱟᱥ ᱦᱩᱭ ᱠᱟᱱ ᱛᱟᱭᱟ᱾ Matric, matric, 10 class. Matric class, ᱚᱱᱟ ᱢᱮᱴᱨᱤᱠ ᱨᱮᱜᱮ ᱵᱟᱢ ᱯᱟᱥ ᱫᱟᱲᱮᱭᱟᱜ ᱠᱟᱱᱟ᱾ ᱵᱟᱹᱧ ᱯᱟᱥ ᱫᱟᱲᱮᱭᱟᱜ ᱠᱟᱱᱟ, ᱵᱟᱠᱚ ᱯᱟᱥ᱾ ᱦᱳᱭ, ᱟᱨ ᱥᱠᱩᱞ ᱦᱚᱸ ᱵᱟᱭ ᱪᱟᱞᱟᱜ ᱠᱟᱱᱟ ᱪᱟᱞᱟᱣ ᱦᱚᱸ᱾ ᱟᱡ ᱵᱚᱭᱚᱥ ᱜᱤᱫᱽᱨᱟᱹ ᱢᱟ ᱢᱮᱴᱨᱤᱠ ᱠᱚᱠᱚ ᱯᱟᱥ ᱠᱮᱫ ᱛᱮᱠᱚ ᱵᱟᱯᱞᱟᱭᱮᱱᱟ᱾ ᱟᱫᱷᱟᱱ ᱠᱚᱞᱮᱡᱽ ᱠᱚ ᱚᱞ ᱠᱮᱜᱼᱟ᱾ ᱱᱩᱭ ᱢᱟ ᱵᱟᱭ ᱯᱟᱥ ᱫᱟᱲᱮᱭᱟᱜ ᱠᱟᱱ᱾ ᱮ ᱫᱤᱫᱤ, ᱟᱞᱮ ᱥᱠᱩᱞ ᱧᱩᱛᱩᱢ ᱫᱚ ᱦᱟᱰᱷᱩᱴ᱾ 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 ᱮᱭ, ᱦᱳᱭ᱾ ᱟᱢᱟᱜ ᱧᱩᱛᱩᱢ ᱫᱚ ᱪᱮᱫ ᱛᱮ? ᱦᱮᱸ? ᱟᱢᱟᱜ ᱧᱩᱛᱩᱢ? ᱤᱧᱟᱹᱜ ᱧᱩᱛᱩᱢ? ᱦᱳᱭ᱾ ᱤᱧᱟᱹᱜ ᱧᱩᱛᱩᱢ ᱫᱚ ᱦᱩᱭᱩᱜ ᱠᱟᱱᱟ, ᱞᱟᱹᱭᱟᱹᱧ, ᱞᱟᱹᱭᱟᱹᱧ᱾ ᱦᱮᱸ, ᱞᱟᱹᱭ ᱢᱮ᱾ ᱦᱮᱸ? ᱞᱟᱹᱭ ᱢᱮ᱾ ᱞᱟᱹᱭ, ᱞᱟᱹᱭ ᱢᱟ, ᱧᱩᱛᱩᱢ᱾ ᱞᱟᱹᱭ ᱢᱮ ᱵᱟᱯᱚ, ᱞᱟᱹᱭ ᱢᱮ, ᱞᱟᱹᱭ ᱢᱮ᱾ ᱞᱟᱹᱭ ᱩᱛᱟᱹᱨᱟᱹᱧ᱾ ᱞᱟᱹᱭ ᱢᱮ ᱟᱫᱚ᱾ ᱮ ᱵᱟ, ᱞᱟᱹᱭ ᱩᱛᱟᱹᱨᱟᱹᱧ᱾ ᱭᱟ ᱵᱟᱯᱚ, ᱞᱟᱹᱭ ᱢᱮ ᱥᱮ᱾ ᱵᱟᱠᱚ ᱠᱮᱥᱟᱹᱧᱟ? ᱪᱮᱫᱟᱜ ᱠᱚ ᱠᱮᱥᱟᱢᱟ? ᱪᱮᱫ ᱠᱷᱟᱹᱛᱤᱨ ᱠᱤᱱ ᱠᱩᱞᱤᱧ ᱠᱟᱱᱟ ᱯᱩᱞᱤᱥ ᱞᱮᱠᱟ ᱫᱚ? ᱭᱟ ᱫᱤᱫᱤ ᱠᱟᱱᱟᱭ ᱩᱱᱤ ᱫᱚ, ᱟᱢᱮ ᱯᱟᱲᱦᱟᱣ ᱢᱮᱭᱟ ᱛᱮᱦᱮᱧ ᱠᱷᱚᱡᱟᱜ᱾ ᱩᱱᱤ ᱧᱩᱛᱩᱢ ᱡᱚᱛᱚᱣᱟᱜ ᱮ ᱠᱩᱞᱤ ᱢᱮᱭᱟ ᱛᱮᱦᱮᱧ᱾ ᱧᱩᱛᱩᱢ, ᱟᱭᱳ ᱵᱟᱵᱟ ᱧᱩᱛᱩᱢ᱾ ᱱᱟᱜᱼᱟ ᱱᱟᱹᱭ ᱫᱚ ᱚᱠᱚᱭ ᱠᱟᱱᱟᱭ? ᱱᱟᱜᱼᱟ ᱱᱟᱹᱭ ᱯᱟᱹᱪᱷᱞᱟᱹ ᱥᱮᱫ᱾ ᱩᱱᱤ ᱦᱚᱸ ᱚᱞᱚᱜ ᱮ ᱦᱮᱡ ᱟᱠᱟᱱᱟ ᱟᱢ ᱞᱮᱠᱟ᱾ ᱦᱳᱭ, ᱩᱱᱤ ᱫᱚ ᱥᱮ ᱵᱟᱝ? ᱦᱳᱭ, ᱦᱳᱭ᱾ ᱩᱱᱤ ᱦᱚᱸ ᱯᱟᱜᱽᱞᱤ ᱜᱮᱭᱟ᱾ ᱩᱱᱤ ᱦᱚᱸ 10 ᱠᱞᱟᱥ ᱤᱧ ᱞᱮᱠᱟ ᱜᱮ ᱵᱟᱝ? ᱚ ᱦᱚᱸ, ᱤᱧᱟᱜ ᱧᱩᱛᱩᱢ ᱫᱚ ᱠᱷᱮᱨᱪᱚ ᱦᱮᱢᱵᱨᱚᱢ᱾ ᱠᱷᱮᱨᱪᱚ, ᱱᱚᱣᱟ ᱫᱚ ᱚᱠᱟ ᱞᱮᱠᱟ ᱯᱮ ᱧᱩᱛᱩᱢ ᱠᱟᱫᱮᱭᱟ? ᱟᱫᱚ ᱱᱩᱭ ᱜᱤᱫᱽᱨᱟᱹ ᱫᱚ ᱫᱤᱫᱤ ᱵᱩᱡᱷᱟᱹᱣ ᱥᱮ, ᱟᱹᱰᱤ ᱡᱳᱨᱮ ᱠᱷᱮᱪᱚᱲ ᱛᱟᱦᱮᱸᱫ ᱜᱤᱫᱽᱨᱟᱹ ᱨᱮ᱾ ᱟᱪᱪᱷᱟ, ᱟᱪᱪᱷᱟ, ᱟᱪᱪᱷᱟ᱾ ᱟᱹᱰᱤ ᱡᱳᱨᱮ ᱠᱷᱮᱪᱚᱲᱟ, ᱚᱱᱟ ᱠᱷᱟᱹᱛᱤᱨ ᱛᱮ ᱠᱷᱮᱨᱪᱚ ᱧᱩᱛᱩᱢ ᱠᱟᱫᱮᱭᱟ᱾ ᱟᱪᱪᱷᱟ, ᱚᱱᱟ ᱠᱷᱮᱨᱪᱚ᱾ ᱦᱮᱸ᱾ ᱟᱪᱪᱷᱟ, ᱵᱷᱩᱨᱛᱤ ᱢᱟᱵᱤᱱ ᱵᱷᱩᱨᱛᱤᱭᱟ, ᱢᱮᱱᱠᱷᱟᱱ ᱠᱟᱹᱴᱤᱡ ᱛᱟᱞᱟᱝ ᱠᱩᱞᱤ ᱧᱚᱜ ᱞᱮᱜᱮ ᱢᱟᱲᱟᱝ᱾ ᱚᱱᱟ ᱨᱮ ᱯᱟᱥ ᱠᱷᱟᱱ ᱤᱧ ᱫᱚᱦᱚᱭᱮᱭᱟ᱾ ᱦᱚᱸ, ᱢᱟ ᱛᱚᱵᱮ᱾ ᱦᱚᱸ, ᱦᱚᱸ, ᱴᱷᱤᱠ ᱜᱮᱭᱟ᱾ ᱡᱟᱹᱥᱛᱤ ᱠᱚᱥᱴᱚᱣᱟᱜ ᱠᱚᱫᱚ ᱵᱟᱝᱟ᱾ ᱦᱚᱸ᱾ ᱮ ᱵᱟᱹᱵᱩ, ᱞᱟᱹᱭ ᱢᱮᱥᱮ, ᱟᱢ ᱵᱟᱵᱟᱣᱟᱜ ᱧᱩᱛᱩᱢ ᱫᱚ ᱪᱮᱫ? ᱡᱟᱞ ᱪᱟᱴᱟ᱾ ᱭᱟ, ᱡᱟᱞ ᱪᱟᱴᱟ ᱫᱚ ᱵᱟᱝᱟ ᱵᱟᱹᱵᱩ, ᱡᱷᱟᱹᱞ ᱠᱟᱴᱟ, ᱡᱷᱟᱹᱞ ᱠᱟᱴᱟ᱾ ᱡᱟᱞ ᱪᱟᱴᱟ᱾ ᱡᱷᱟᱹᱞ ᱠᱟᱴᱟ᱾ ᱦᱳᱭ, ᱦᱳᱭ, ᱦᱳᱭ᱾ ᱡᱷᱟᱹᱞ ᱠᱟᱴᱟ᱾ ᱦᱳᱭ᱾ ᱱᱚᱣᱟ ᱫᱚ ᱚᱠᱟ ᱞᱮᱠᱟ ᱧᱩᱛᱩᱢ ᱫᱤᱫᱤ? ᱡᱟᱞ ᱪᱟᱴᱟ᱾ ᱛᱷᱤᱨ ᱠᱚᱜ ᱢᱮ, ᱦᱮᱸ? ᱫᱟᱫᱟ᱾ ᱫᱤᱫᱤ, ᱤᱧ ᱫᱚ ᱜᱤᱫᱽᱨᱟᱹ ᱡᱟᱸᱜᱟ ᱡᱷᱟᱹᱞ ᱛᱤᱧ ᱛᱟᱦᱮᱸᱫ ᱛᱚ, ᱟᱪᱪᱷᱟ᱾ ᱚᱱᱟ ᱫᱚ ᱡᱷᱟᱹᱞ ᱠᱟᱴᱟ ᱠᱚ ᱧᱩᱛᱩᱢ ᱠᱟᱹᱫᱤᱧᱟ᱾ ᱦᱳᱭ, ᱚᱱᱟ ᱡᱟᱞ ᱪᱟᱴᱟ ᱜᱮ᱾ ᱡᱟᱞ ᱪᱟᱴᱟ ᱜᱮ ᱥᱮ ᱵᱟᱝ? ᱭᱟ, ᱵᱟᱝᱟ, ᱡᱷᱟᱹᱞ ᱠᱟᱴᱟ, ᱡᱷᱟᱹᱞ ᱠᱟᱴᱟ᱾ ᱠᱟᱞᱟ ᱜᱮᱭᱟᱭ ᱥᱮ ᱪᱮᱫ? ᱦᱳᱭ, ᱠᱟᱹᱴᱤᱡ ᱪᱩᱞᱩᱝ ᱫᱤᱫᱤ ᱠᱟᱞᱟ᱾ ᱵᱟᱹᱵᱩ, ᱦᱮᱸ᱾ ᱡᱷᱟᱹᱞ ᱠᱟᱴᱟ, ᱡᱷᱟᱹᱞ ᱠᱟᱴᱟ᱾ ᱦᱳᱭ, ᱦᱳᱭ᱾ ᱡᱷᱟᱹᱞ ᱠᱟᱴᱟ, ᱟᱪᱪᱷᱟ, ᱟᱪᱪᱷᱟ᱾ ᱛᱚᱵᱮ ᱟᱢ ᱟᱭᱳᱣᱟᱜ ᱧᱩᱛᱩᱢ ᱫᱚ ᱪᱮᱫ? ᱥᱩᱠᱨᱤ ᱞᱩᱴᱤ᱾ ᱥᱩᱠᱨᱤ ᱞᱩᱴᱤ, ᱟᱹᱰᱤ ᱢᱚᱡᱽ ᱧᱩᱛᱩᱢ᱾ ᱟᱢ ᱛᱷᱤᱨ ᱠᱚᱜ ᱢᱮ, ᱛᱷᱤᱨ ᱠᱚᱜ ᱢᱮ᱾ ᱟᱢᱟᱜ ᱧᱩᱛᱩᱢ ᱫᱚ ᱟᱹᱰᱤ ᱪᱚᱨᱚᱠᱟ ᱵᱟᱥᱮ? ᱟᱢ ᱟᱭᱳᱣᱟᱜ ᱧᱩᱛᱩᱢ ᱫᱚ ᱟᱹᱰᱤ ᱪᱚᱨᱚᱠᱟ᱾ ᱭᱟ, ᱥᱩᱠᱨᱤ ᱞᱩᱴᱤ ᱫᱚ ᱵᱟᱝᱟ, ᱢᱩᱠᱨᱤ ᱠᱩᱴᱤ᱾ ᱦᱳᱭ, ᱚᱱᱟ ᱜᱮ, ᱥᱩᱠᱨᱤ ᱞᱩᱴᱤ᱾ ᱱᱩᱭ ᱜᱤᱫᱽᱨᱟᱹ ᱫᱚ᱾ ᱛᱷᱤᱨ ᱠᱚᱜ ᱢᱮ᱾ ᱧᱩᱛᱩᱢ ᱦᱚᱸ ᱵᱟᱢ ᱵᱟᱲᱟᱭᱟ᱾ ᱟᱪᱪᱷᱟ, ᱞᱟᱹᱭ ᱢᱮᱥᱮ ᱵᱟᱹᱵᱩ᱾ ᱟᱢ ᱟᱭᱳᱣᱟᱜ ᱮᱢ ᱞᱟᱹᱭ ᱠᱮᱫᱟ, ᱟᱢ ᱵᱟᱵᱟᱣᱟᱜ ᱮᱢ ᱞᱟᱹᱭ ᱠᱮᱫᱟ᱾ ᱦᱮᱸ᱾ ᱟᱯᱮ ᱟᱹᱛᱩ ᱧᱩᱛᱩᱢ ᱚᱠᱟᱨᱮ? ᱚᱠᱟ ᱟᱞᱮ ᱟᱹᱛᱩ ᱧᱩᱛᱩᱢ? ᱦᱮᱸ᱾ ᱞᱟᱲᱟᱝ ᱞᱟᱲᱟᱝ᱾ ᱮ ᱵᱟᱹᱵᱩ᱾ ᱦᱮᱸ? ᱭᱟ, ᱞᱟᱲᱟᱝ ᱞᱟᱲᱟᱝ ᱫᱚ ᱵᱟᱝᱟ᱾ ᱟᱫᱚ? ᱠᱟᱲᱟᱝ ᱠᱟᱲᱟᱝ᱾ ᱦᱳᱭ, ᱚᱱᱟᱜᱮ, ᱚᱱᱟᱜᱮ, ᱞᱟᱲᱟᱝ ᱫᱤᱫᱤ, ᱟᱞᱮ ᱟᱹᱛᱩ ᱫᱚ ᱠᱟᱲᱟᱝ ᱠᱟᱲᱟᱝ᱾ ᱟᱪᱪᱷᱟ, ᱟᱪᱪᱷᱟ, ᱠᱟᱲᱟᱝ ᱠᱟᱲᱟᱝ᱾ ᱦᱳᱭ, ᱚᱸᱰᱮ ᱞᱟᱭᱤᱱ ᱠᱚ ᱵᱟᱹᱪᱩᱜ ᱟᱹᱱᱤᱡ ᱥᱮ, ᱧᱩᱛᱟᱹᱛ ᱜᱮᱭᱟ ᱥᱮ, ᱚᱱᱟ ᱠᱷᱟᱹᱛᱤᱨ ᱚᱱᱟ ᱫᱚ ᱠᱟᱲᱟᱝ ᱠᱟᱲᱟᱝ ᱠᱚ ᱧᱩᱛᱩᱢ ᱟᱠᱟᱜᱼᱟ᱾ ᱟᱪᱪᱷᱟ, ᱟᱪᱪᱷᱟ, ᱵᱩᱡᱷᱟᱹᱣ? ᱴᱷᱤᱠ ᱜᱮᱭᱟ, ᱴᱷᱤᱠ ᱜᱮᱭᱟ᱾ ᱟᱪᱪᱷᱟ, ᱦᱳᱭ, ᱫᱤᱫᱤ, ᱦᱮᱸ᱾ ᱱᱚᱜᱼᱚ ᱱᱚᱝᱠᱟ ᱠᱟᱛᱷᱟ, ᱢᱟ ᱵᱮᱥ ᱴᱷᱤᱠ ᱯᱟᱲᱦᱟᱣ ᱵᱤᱱ, ᱦᱳᱭ᱾ ᱦᱳᱭ, ᱦᱳᱭ, ᱜᱤᱫᱽᱨᱟᱹ ᱴᱟᱜ ᱵᱷᱟᱹᱜᱤ ᱜᱮᱭᱟ, ᱵᱮᱥ ᱜᱮ ᱞᱟᱹᱭᱮᱜᱼᱟ᱾ ᱦᱳᱭ, ᱵᱟᱝᱟ, ᱦᱳᱭ, ᱠᱟᱞᱟ ᱧᱚᱜ᱾ ᱦᱳᱭ, ᱞᱟᱹᱭ ᱫᱟᱲᱮᱭᱟᱜ ᱠᱟᱞᱟ ᱫᱚ ᱵᱟᱝᱟ ᱫᱤᱫᱤ, ᱛᱚᱛᱞᱟ ᱜᱮᱭᱟᱭ ᱛᱚ᱾ ᱤᱧ ᱫᱚ ᱵᱟᱹᱧ, ᱟᱢ ᱛᱩᱛᱞᱤ, ᱟᱢ ᱛᱩᱛᱞᱤ, ᱟᱢ ᱵᱟᱵᱟ ᱛᱩᱛᱞᱤ, ᱟᱢ ᱟᱭᱳ ᱛᱩᱛᱞᱤ᱾ ᱭᱟ, ᱡᱚᱛᱚ ᱛᱩᱛᱞᱤ᱾ ᱵᱟᱹᱵᱩ, ᱭᱟ, ᱟᱞᱚ ᱥᱮ ᱠᱷᱟᱹᱯᱟᱹᱨᱤᱭᱟᱹ ᱵᱟᱝ ᱫᱚ, ᱚᱞᱚᱜ ᱢᱮ᱾ ᱠᱷᱟᱱ ᱫᱚ ᱟᱹᱰᱤ ᱞᱚᱜᱚᱱ ᱟᱸᱡᱚᱢ ᱠᱮᱜᱼᱟᱢ᱾ ᱦᱮᱸ? ᱛᱚᱛᱞᱟ ᱢᱮᱛᱟᱹᱧ ᱠᱟᱱᱟ᱾ ᱵᱟᱝᱟ᱾ ᱟᱞᱚ, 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 ᱟᱞᱚ᱾ ᱮ, ᱵᱤᱴᱤ, ᱮ, ᱟᱞᱚ, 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 ᱟᱞᱚ᱾ ᱮ, ᱵᱟᱝ᱾ ᱦᱚᱸ, ᱦᱚᱸ᱾ ᱮ, ᱵᱟᱹᱧ ᱚᱞᱚᱜᱼᱟ, ᱫᱩ ᱥᱮᱱᱚᱜ᱾ ᱦᱚᱸ, ᱦᱚᱸ᱾ ᱫᱤᱫᱤ, ᱢᱟ ᱛᱚᱵᱮ ᱡᱚᱦᱟᱨ ᱜᱮ, ᱦᱳᱭ᱾ ᱡᱚᱦᱟᱨ ᱜᱮ, ᱡᱚᱦᱟᱨ᱾ ᱢᱟ ᱵᱮᱥ ᱴᱷᱤᱠ ᱯᱟᱲᱦᱟᱣ ᱵᱤᱱ, ᱦᱳᱭ᱾ ᱦᱳᱭ, ᱦᱳᱭ, ᱴᱷᱤᱠ ᱜᱮᱭᱟ᱾ ᱦᱚᱸ, ᱴᱷᱤᱠ ᱜᱮᱭᱟ ᱛᱚᱵᱮ᱾ ᱮ, ᱫᱤᱫᱤ, ᱟᱪᱪᱷᱟ, ᱛᱷᱤᱨᱚᱜ ᱢᱮ, ᱟᱢ ᱛᱷᱤᱨᱚᱜ ᱢᱮ᱾ ᱮ, ᱫᱤᱫᱤ, ᱟᱯᱮ, ᱯᱮᱱᱴ ᱰᱷᱤᱞᱩᱜ ᱠᱟᱱ ᱛᱤᱧᱟ, ᱟᱯᱮ ᱠᱟᱹᱴᱤᱡ ᱤᱧ ᱴᱟᱭᱤᱴ ᱧᱚᱜ ᱞᱮᱜᱮ᱾ ᱮ ᱵᱟᱹᱵᱩ, ᱦᱮᱸ? ᱟᱯᱮ ᱫᱚ ᱥᱠᱩᱞ ᱯᱮᱱᱴ ᱫᱚ ᱵᱟᱠᱚ ᱮᱢ ᱠᱟᱜ ᱯᱮᱭᱟ? ᱥᱠᱩᱞ ᱯᱮᱱᱴ ᱫᱚ ᱚᱲᱟᱜ ᱨᱮ ᱢᱮᱱᱟᱜᱼᱟ, ᱤᱧ ᱫᱚ ᱱᱚᱣᱟᱧ ᱦᱚᱨᱚᱜ ᱟᱹᱜᱩ ᱠᱟᱜᱼᱟ᱾ ᱢᱟᱥᱮ ᱜᱚᱜ ᱯᱮᱱᱴ ᱦᱚᱨᱚᱜ ᱟᱛᱮ ᱦᱮᱡ ᱮᱱᱟᱭ᱾ ᱡᱟᱦᱟᱸ ᱞᱮᱠᱟ ᱜᱮ ᱫᱩᱲᱩᱵ ᱵᱤᱱ᱾ ᱢᱟ ᱫᱤᱫᱤ, ᱢᱟ ᱞᱟᱹᱭ ᱯᱮ ᱪᱮᱫ ᱠᱟᱛᱷᱟ? ᱮ ᱫᱤᱫᱤ, ᱱᱚᱣᱟ ᱫᱚ ᱢᱳᱵᱟᱭᱤᱞ ᱠᱟᱱᱟ ᱥᱮ? ᱱᱚᱣᱟ ᱫᱚ ᱤᱧᱟᱹᱜ ᱢᱳᱵᱟᱭᱤᱞ ᱠᱟᱱᱟ᱾ ᱦᱟᱯᱮ, ᱤᱧ ᱧᱮᱞ ᱞᱮᱜᱮ᱾ ᱤᱧᱟᱹᱜ ᱢᱳᱵᱟᱭᱤᱞ ᱠᱟᱱᱟ᱾ ᱢᱤᱫᱴᱮᱱ ᱵᱷᱤᱰᱤᱭᱳ ᱧᱮᱞᱟ ᱛᱷᱤᱨ ᱢᱮᱥᱮ᱾ ᱤᱧᱟᱹᱜ ᱢᱳᱵᱟᱭᱤᱞ, ᱤᱧ ᱵᱟᱰᱟᱭᱟ, ᱤᱧᱟᱹᱜ ᱢᱳᱵᱟᱭᱤᱞ᱾ ᱤᱧᱟᱹᱜ ᱢᱳᱵᱟᱭᱤᱞ ᱠᱟᱱᱟ᱾ ᱯᱷᱳᱱ ᱞᱟᱹᱜᱤᱫ ᱜᱮ ᱨᱮᱯᱮᱡ ᱮᱱᱟ᱾ ᱱᱚᱰᱮ ᱯᱷᱳᱱ ᱥᱟᱵ ᱵᱮᱱ ᱦᱮᱡ ᱟᱠᱟᱱᱟ, ᱯᱷᱳᱱ ᱧᱮᱞ ᱵᱮᱱ ᱦᱮᱡ ᱟᱠᱟᱱᱟ ᱥᱮ ᱚᱞᱚᱜ ᱵᱮᱱ ᱦᱮᱡ ᱟᱠᱟᱱᱟ? ᱵᱟᱝᱟ, ᱚᱞᱚᱜ ᱞᱤᱧ ᱦᱮᱡ ᱟᱠᱟᱱᱟ᱾ ᱢᱤᱫᱴᱤᱡ ᱠᱚᱥᱪᱮᱱ ᱤᱧ ᱠᱩᱞᱤᱭᱮᱫ ᱵᱮᱱᱟ, ᱞᱟᱹᱭ ᱵᱤᱱ ᱟᱱᱥᱟᱨ᱾ ᱦᱮᱸ, ᱢᱟ᱾ ᱞᱟᱹᱭ ᱵᱤᱱ, ᱢᱚᱦᱟᱛᱢᱟ ᱜᱟᱱᱫᱷᱤ ᱚᱠᱚᱭ ᱜᱚᱡ ᱞᱮᱫᱮᱭᱟ? ᱤᱧ ᱫᱚ ᱵᱟᱝᱟ, ᱤᱧ ᱫᱚ ᱵᱟᱝ, ᱵᱟᱝᱟ, ᱤᱧ ᱫᱚ ᱵᱟᱹᱧ ᱜᱚᱡ ᱠᱟᱫᱮᱭᱟ, ᱤᱧ ᱫᱚ ᱵᱟᱹᱧ ᱜᱚᱡ ᱠᱟᱫᱮᱭᱟ᱾ ᱤᱧ ᱫᱚ, ᱮ ᱫᱤᱫᱤ, ᱤᱧ ᱫᱚ ᱛᱮᱦᱮᱧ ᱩᱛᱟᱹᱨᱤᱧ ᱦᱮᱡ ᱟᱠᱟᱱᱟ᱾ ᱱᱩᱭ ᱛᱤᱥ ᱠᱷᱚᱱᱮ ᱦᱤᱡᱩᱜ ᱠᱟᱱᱟ? ᱱᱩᱭ ᱫᱚ ᱢᱟᱦᱟᱫᱮᱨ ᱦᱤᱞᱳᱜ ᱠᱷᱚᱱ ᱦᱤᱡᱩᱜ ᱠᱟᱱᱟ᱾ ᱛᱚᱵᱮ ᱱᱩᱭᱮ ᱜᱚᱡ ᱠᱟᱫᱮᱭᱟ᱾ ᱤᱧ ᱫᱚ ᱵᱟᱝ᱾ ᱤᱧ ᱫᱚ ᱢᱚᱦᱟᱛᱢᱟ ᱜᱟᱱᱫᱷᱤ ᱵᱟᱹᱧ ᱜᱚᱡ ᱠᱟᱫᱮᱭᱟ᱾ ᱟᱹᱵᱤᱱ ᱫᱚ ᱵᱟᱹᱵᱤᱱ ᱜᱚᱡ ᱠᱟᱫᱮᱭᱟ᱾ ᱚᱱᱟ ᱫᱚ ᱠᱩᱞᱤᱭᱮᱫ ᱵᱤᱱᱟᱹᱧ, ᱚᱠᱚᱭ ᱜᱚᱡ ᱠᱟᱫᱮᱭᱟ, ᱢᱟᱱᱮ ᱟᱹᱵᱤᱱ ᱫᱚ ᱵᱟᱹᱵᱤᱱ ᱜᱚᱡ ᱠᱟᱫᱮᱭᱟ᱾ ᱚᱠᱚᱭ ᱜᱚᱡ ᱠᱟᱫᱮᱭᱟ, ᱚᱱᱟ ᱫᱚ ᱮᱴᱟᱜ ᱮᱱᱥᱚᱨ ᱠᱟᱱᱟ᱾ ᱵᱟᱝᱟ, ᱤᱧ ᱵᱟᱵᱟ ᱦᱚᱸ ᱵᱟᱭ ᱜᱚᱡ ᱠᱟᱫᱮᱭᱟ᱾ ᱤᱧ ᱵᱟᱵᱟ ᱦᱚᱸ ᱵᱟᱭ ᱜᱚᱡ ᱠᱟᱫᱮᱭᱟ᱾ ᱤᱧ ᱵᱟᱵᱟ ᱵᱟᱭ ᱜᱚᱡ, ᱥᱤᱢ ᱦᱚᱸ ᱵᱟᱭ ᱜᱚᱡ ᱠᱚᱣᱟ ᱤᱧ ᱵᱟᱵᱟ᱾ ᱛᱷᱤᱨᱚᱜ ᱵᱤᱱ᱾ ᱟᱪᱪᱷᱟ, ᱟᱢ ᱞᱟᱹᱭ ᱢᱮᱥᱮ, ᱦᱮᱸ? ᱱᱚᱣᱟ ᱵᱟᱵᱤᱱ ᱞᱟᱹᱭ ᱫᱟᱲᱮᱭᱟᱜᱼᱟ᱾ ᱟᱢ ᱢᱤᱫᱴᱤᱡ ᱥᱮᱨᱮᱧ ᱢᱮᱥᱮ᱾ ᱥᱮᱨᱮᱧ? ᱦᱳᱭ᱾ ᱟᱨᱮ ᱤᱧ ᱥᱟᱵᱮ ᱨᱮᱭᱟ, ᱤᱧ ᱫᱚ ᱪᱤᱲᱟᱹ ᱟᱢ ᱡᱚᱨᱮᱭᱟ᱾ ᱟᱨᱮ ᱫᱤᱫᱤ ᱡᱚᱨᱮᱭᱟ ᱠᱟᱭ᱾ ᱫᱤᱫᱤ᱾ ᱚᱱᱠᱟ ᱠᱚᱫᱚ ᱵᱟᱠᱚ ᱢᱮᱱᱟ᱾ ᱚᱱᱠᱟ ᱜᱮ ᱟᱸᱡᱚᱢ ᱠᱟᱹᱧ᱾ ᱚᱱᱠᱟ ᱚᱱᱠᱟ ᱜᱮ ᱟᱸᱡᱚᱢ᱾ ᱟᱢ ᱫᱚ ᱵᱟᱢ ᱵᱟᱲᱟᱭᱟ ᱪᱮᱫ ᱦᱚᱸ? ᱟᱢ ᱪᱮᱫ ᱮᱢ ᱵᱟᱲᱟᱭᱟ? ᱤᱧ ᱫᱚ ᱟᱹᱰᱤ ᱜᱟᱱ ᱡᱤᱱᱤᱥ ᱤᱧ ᱵᱟᱲᱟᱭᱟ᱾ ᱟᱢ ᱢᱤᱫᱴᱤᱡ ᱞᱟᱹᱭ ᱢᱮᱥᱮ᱾ ᱦᱮᱸ᱾ ᱤᱝᱞᱤᱥ ᱛᱮ ᱴᱨᱟᱱᱥᱞᱮᱥᱚᱱ ᱟᱹᱧ ᱢᱮ, ᱦᱮᱸ ᱥᱮ? ᱦᱮᱸ, ᱦᱮᱸ᱾ ᱤᱧ ᱟᱨ ᱟᱢ ᱞᱟᱝ ᱵᱟᱯᱞᱟ ᱞᱮᱱᱠᱷᱟᱱ, ᱦᱮᱸ, ᱤᱧ ᱫᱚ ᱟᱢᱤᱡ ᱪᱤᱞᱤᱧ ᱦᱩᱭᱩᱜᱼᱟ? ᱳ ᱦᱚ ᱦᱚ ᱦᱚ᱾ ᱟᱢ ᱫᱚ ᱤᱧ ᱵᱟᱹᱦᱩᱢ ᱦᱩᱭᱩᱜᱼᱟ᱾ ᱟᱞᱮ ᱚᱲᱟᱜ ᱛᱮᱧ ᱤᱫᱤ ᱢᱮᱭᱟ᱾ ᱤᱧ ᱵᱟᱹᱦᱩᱢ ᱦᱩᱭᱩᱜᱼᱟ᱾ ᱯᱟᱜᱽᱞᱟ ᱜᱤᱫᱽᱨᱟᱹ᱾ ᱤᱧ ᱵᱟᱹᱦᱩᱢ ᱦᱩᱭᱩᱜᱼᱟ᱾ ᱤᱧ ᱵᱟᱹᱦᱩ, ᱤᱧ ᱵᱟᱹᱦᱩ᱾ ᱤᱧ ᱵᱟᱹᱦᱩᱢ ᱦᱩᱭᱩᱜᱼᱟ᱾ ᱤᱧ ᱵᱟᱹᱦᱩᱢ ᱦᱩᱭᱩᱜᱼᱟ᱾ ᱤᱧ ᱵᱟᱹᱦᱩᱢ ᱦᱩᱭᱩᱜᱼᱟ᱾ ᱪᱚᱞᱚ, ᱪᱚᱞᱚ᱾ ᱟᱭ, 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 ᱱᱚᱝᱠᱟᱱ ᱜᱤᱫᱽᱨᱟᱹ ᱫᱚ ᱤᱧ ᱫᱚ ᱵᱟᱹᱧ ᱯᱟᱲᱦᱟᱣ ᱫᱟᱲᱮ ᱠᱚᱣᱟ᱾ ᱛᱮᱦᱮᱧ ᱠᱷᱚᱱ ᱫᱚ ᱴᱤᱭᱩᱥᱚᱱ ᱜᱤᱧ ᱵᱚᱱᱫ ᱩᱛᱟᱹᱨᱟ᱾ ᱵᱚᱱᱫ ᱩᱛᱟᱹᱨ ᱛᱟᱢ, ᱵᱚᱱᱫ ᱩᱛᱟᱹᱨ ᱛᱟᱢ, ᱵᱚᱱᱫ ᱩᱛᱟᱹᱨ ᱛᱟᱢ᱾ ᱵᱟᱢ ᱯᱟᱲᱦᱟᱣ ᱫᱟᱲᱮᱭᱟᱞᱤᱧ ᱠᱟᱱᱟ᱾ ᱟᱢ ᱡᱟᱦᱟᱸᱢ ᱞᱟᱹᱭ ᱠᱮᱜᱼᱟ, ᱚᱱᱟ ᱞᱤᱧ ᱞᱟᱹᱭ ᱠᱮᱫ ᱠᱷᱟᱱ ᱫᱚᱢ ᱨᱟᱹᱜᱤᱜ ᱠᱟᱱᱟ᱾ ᱦᱮᱸ᱾ ᱵᱟᱪᱷᱮ᱾ ᱪᱚᱞᱚ ᱡᱟ᱾ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱫᱚ ᱟᱞᱚᱯᱮ ᱦᱤᱲᱤᱧᱟ᱾ ᱟᱨ ᱱᱤᱛᱚᱜ ᱫᱷᱟᱹᱵᱤᱡ ᱱᱚᱣᱟ ᱪᱮᱱᱮᱞ ᱡᱟᱦᱟᱸᱭ ᱠᱚ ᱵᱟᱝ ᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱜᱚᱫ ᱠᱟᱜ ᱢᱟᱵᱚᱱ᱾ ᱢᱟ ᱮᱱᱠᱷᱟᱱ ᱡᱚᱦᱟᱨ ᱜᱮ᱾